ᱦᱳᱭ, ᱤᱧ ᱫᱚ ᱦᱩᱭᱩᱜ ᱠᱟᱹᱱᱟᱹᱧ ᱱᱩᱭ ᱤᱧ ᱜᱚᱲᱚᱢ ᱥᱟᱹᱫᱷᱩ ᱨᱟᱢᱪᱟᱸᱫᱽ ᱢᱩᱨᱢᱩ᱾ ᱩᱱᱤ ᱜᱚᱲᱚᱢ ᱛᱮᱫ ᱠᱚᱲᱟ ᱜᱮ ᱤᱧᱟᱹᱜ ᱦᱚᱸ ᱨᱟᱢᱪᱟᱸᱫᱽ ᱢᱩᱨᱢᱩ ᱜᱮ᱾ ᱚ, ᱟᱵᱮᱱ ᱫᱚ ᱜᱚᱲᱚᱢ ᱧᱩᱛᱩᱢ ᱠᱚ ᱮᱢ ᱠᱟᱜ ᱵᱮᱱᱟ? ᱜᱚᱲᱚᱢ ᱧᱩᱛᱩᱢ ᱜᱮ᱾ ᱤᱧ ᱫᱚ ᱦᱩᱭᱩᱜ ᱠᱟᱱᱟ, ᱱᱩᱭ ᱫᱚ ᱢᱟᱢᱟ ᱫᱟᱫᱩ ᱠᱟᱱ ᱛᱤᱧᱟᱭ, ᱱᱤᱡᱮᱨᱤᱡ, ᱱᱤᱡᱮᱨ ᱢᱟᱢᱟ ᱫᱟᱫᱩ ᱟᱨᱠᱤ᱾ ᱦᱮᱸ, ᱦᱮᱸ᱾ ᱟᱫᱚ ᱤᱧᱟᱹᱜ ᱦᱚᱸ ᱚᱱᱟ ᱜᱮᱠᱚ ᱧᱩᱢ ᱠᱟᱣᱫᱤᱧᱟ, ᱨᱟᱢᱪᱟᱸᱫᱽ ᱢᱟᱱᱰᱤ ᱜᱮ᱾ ᱟᱪᱪᱷᱟ᱾ ᱦᱳᱭ᱾ ᱟᱫᱚ ᱟᱵᱮᱱ ᱢᱟ ᱜᱚᱲᱚᱢ, ᱟᱫᱚ ᱧᱮᱞ ᱛᱤᱭᱳᱜ ᱞᱮᱫᱮ ᱵᱮᱱ? ᱟᱹᱰᱤ ᱠᱟᱹᱡ ᱠᱟᱹᱡ, ᱚᱱᱟ ᱫᱚ ᱴᱷᱤᱠᱟᱹ ᱫᱚ ᱵᱟᱝ ᱜᱟᱱᱚᱜᱼᱟ᱾ ᱱᱩᱭ ᱫᱚ ᱡᱩᱫᱤ ᱤᱧ ᱫᱚ ᱴᱷᱤᱠᱟᱹ ᱫᱟᱲᱮᱭᱟᱜ ᱚᱵᱚᱥᱥᱚ ᱠᱟᱹᱡ ᱱᱟᱥᱮ ᱱᱟᱥᱮᱧ ᱩᱭᱦᱟᱹᱨ ᱮᱫᱟ ᱟᱨᱠᱤ᱾ ᱟᱪᱪᱷᱟ᱾ ᱟᱹᱞᱤᱧ ᱦᱚᱸ ᱯᱨᱟᱭ ᱤᱱᱠᱟᱹ ᱥᱚᱢᱟᱥᱚᱢᱤ ᱧᱚᱜ ᱜᱮᱭᱟᱞᱤᱧ᱾ ᱦᱮᱸ, ᱦᱮᱸ, 1 ᱵᱚᱪᱷᱚᱨ ᱦᱚᱭᱛᱳ ᱠᱟᱹᱡ ᱞᱤᱧ ᱦᱟᱱᱛᱮ ᱱᱟᱛᱮᱭᱟ᱾ ᱦᱮᱸ, ᱦᱮᱸ᱾ ᱩᱱᱤ ᱫᱚ ᱠᱟᱹᱡ ᱦᱩᱰᱤᱧ ᱜᱮᱭᱟ᱾ ᱦᱮᱸ, ᱦᱮᱸ᱾ ᱛᱚ ᱩᱱ ᱥᱚᱢᱚᱭ ᱢᱟᱱᱮ ᱱᱚᱣᱟ ᱠᱚᱨᱮ ᱧᱮᱞ ᱫᱚᱧ ᱧᱮᱞ ᱵᱟᱲᱟ ᱟᱠᱟᱫᱮ ᱜᱮᱭᱟ᱾ ᱟᱫᱚ ᱩᱱ ᱥᱚᱢᱚᱭ, ᱩᱱ ᱫᱚ ᱚᱵᱚᱥᱥᱚ ᱜᱤᱫᱽᱨᱟᱹ ᱯᱤᱫᱽᱨᱟᱹ ᱠᱚᱫᱚ ᱠᱷᱩᱵ ᱮᱠᱴᱟ ᱵᱟᱠᱚ ᱛᱟᱦᱮᱸ ᱠᱟᱱᱟ᱾ ᱦᱮᱸ, ᱦᱮᱸ᱾ ᱟᱹᱞᱤᱧ ᱜᱮᱞᱤᱧ ᱛᱟᱦᱮᱸ ᱠᱟᱱᱟ, ᱟᱨ ᱢᱤᱫᱴᱟᱝ ᱫᱤᱫᱤ ᱦᱚᱲᱮ ᱛᱟᱦᱮᱸ ᱠᱟᱱ ᱛᱤᱧᱟ᱾ ᱟᱪᱪᱷᱟ, ᱟᱪᱪᱷᱟ, ᱟᱪᱪᱷᱟ᱾ ᱟᱫᱚ ᱟᱞᱮ ᱜᱮ ᱵᱮᱥᱤ ᱦᱮᱢ ᱵᱟᱲᱟ ᱠᱟᱞᱮᱭᱟᱭ, ᱚᱨ ᱵᱟᱲᱟ ᱠᱟᱞᱮᱭᱟᱭ᱾ ᱦᱮᱸ, ᱦᱮᱸ᱾ ᱟᱨ ᱱᱩᱠᱩ ᱦᱚᱸ ᱠᱟᱹᱢᱤ ᱠᱚᱠᱚ ᱪᱟᱞᱟᱜᱼᱟ, ᱟᱫᱚ ᱱᱩᱭ ᱴᱷᱮᱱ ᱠᱚ ᱛᱟᱦᱮᱱᱟᱠᱚ᱾ ᱚᱱᱠᱟ ᱞᱮᱠᱟᱛᱮ ᱟᱫᱚ ᱢᱟᱱᱮ ᱩᱭᱦᱟᱹᱨ ᱫᱚ ᱢᱟᱱᱮ ᱱᱟᱥᱮ ᱱᱟᱥᱮ ᱞᱤᱧ ᱩᱭᱦᱟᱹᱨᱮ ᱠᱟᱱᱟ ᱟᱨᱠᱤ᱾ ᱢᱟᱱᱮ ᱪᱮᱫ ᱞᱮᱠᱟ ᱵᱮᱱ ᱫᱤᱥᱟᱹᱭᱟ, ᱪᱮᱫ ᱞᱮᱠᱟ ᱵᱮᱱ ᱫᱤᱥᱟᱹᱭᱮᱭᱟ? ᱢᱟᱱᱮ ᱫᱤᱥᱟᱹ ᱵᱚᱞᱛᱮ ᱫᱚ ᱢᱟᱱᱮ ᱩᱵ ᱠᱚ ᱛᱟᱦᱮᱸ ᱠᱟᱱ ᱛᱟᱭᱟ, ᱚᱱᱟ ᱫᱟᱹᱲᱭᱟᱹ ᱠᱚ ᱛᱟᱦᱮᱸ ᱠᱟᱱ ᱛᱟᱭᱟ, ᱚᱱᱟ ᱢᱤᱫᱴᱮᱱ ᱪᱤᱭᱟᱹᱨ ᱛᱟᱦᱮᱸ ᱠᱟᱱ ᱛᱟᱭᱟ, ᱚᱱᱟ ᱪᱤᱭᱟᱹᱨ ᱨᱮ ᱫᱩᱲᱩᱵ ᱠᱟᱛᱮ ᱱᱟᱱᱟ ᱨᱚᱠᱚᱢ ᱪᱮᱫ ᱠᱚᱪᱚᱭ ᱢᱟᱱᱮ ᱵᱚᱠᱟ ᱦᱚᱸ ᱞᱟᱹᱭ ᱵᱟᱲᱟᱭᱟ, ᱵᱟᱲᱟ ᱩᱰᱩᱠᱚᱜᱼᱟᱭ᱾ ᱟᱨ ᱢᱟᱡᱷᱮ ᱥᱟᱡᱷᱮ ᱚᱱᱮ ᱠᱚᱞᱚᱢ ᱠᱷᱟᱛᱟ ᱠᱚ ᱛᱟᱦᱮᱱ ᱛᱟᱭᱟ, ᱚᱱᱟ ᱠᱤᱪᱷᱩ ᱚᱞ ᱫᱚᱦᱚᱭᱟᱭ᱾ ᱚ, ᱟᱫᱚ ᱟᱵᱮᱱ ᱢᱟ ᱜᱚᱲᱚᱢ ᱩᱱᱤ ᱨᱮᱱ, ᱟᱫᱚ ᱪᱮᱫ ᱞᱮᱠᱟᱭ ᱫᱩᱞᱟᱹᱲᱮᱫ ᱵᱮᱱ ᱛᱟᱦᱮᱱᱟ? ᱫᱩᱞᱟᱹᱲ ᱵᱚᱞᱛᱮ ᱫᱚ ᱵᱷᱟᱜᱮ ᱜᱮ᱾ ᱟᱨ ᱡᱟᱦᱟᱸᱭ ᱢᱤᱫᱴᱟᱝ ᱵᱩᱰᱷᱤ ᱛᱟᱦᱮᱸ ᱠᱟᱱᱟᱭ, ᱢᱟᱢᱟ ᱫᱤᱫᱤ ᱦᱚᱲ, ᱟᱫᱚ ᱩᱱᱤ ᱦᱚᱸ ᱚᱵᱚᱥᱥᱚ ᱠᱷᱩᱵ ᱮᱠᱴᱟ ᱤᱭᱟᱹ, ᱢᱟᱱᱮ ᱵᱷᱟᱜᱮ ᱜᱮ ᱢᱟᱱᱮ ᱤᱭᱟᱹ ᱞᱤᱧᱟᱭ ᱟᱨᱠᱤ᱾ ᱚ, ᱟᱫᱚ ᱫᱩᱞᱟᱹᱲ, ᱠᱷᱟᱹᱞᱤ ᱫᱩᱞᱟᱹᱲ ᱫᱚ ᱵᱟᱝ, ᱟᱫᱚ ᱢᱮᱱ ᱟᱠᱚ ᱦᱟᱯᱲᱟᱢ ᱠᱚᱫᱚ ᱮᱜᱮᱨ ᱦᱚᱸᱠᱚ ᱮᱜᱮᱨᱟ, ᱫᱟᱞ ᱦᱚᱸᱠᱚ ᱫᱟᱫᱟᱞᱟ᱾ ᱟᱫᱚ ᱛᱤᱱᱟᱹᱜ ᱢᱟᱱᱮ ᱥᱚᱠᱛᱚᱭ ᱛᱟᱦᱮᱸ ᱞᱮᱱᱟ, ᱛᱤᱱᱟᱹᱜ? ᱵᱟᱝ, ᱚᱱᱠᱟ ᱞᱮᱠᱟ ᱛᱮᱫᱚ ᱵᱟᱹᱞᱤᱧ ᱵᱩᱡᱽ ᱫᱟᱲᱮ ᱠᱟᱣᱫᱮᱭᱟ᱾ ᱢᱟᱱᱮ ᱟᱞᱮ ᱫᱚ ᱚᱱᱠᱟ ᱫᱟᱞ ᱯᱷᱟᱞ ᱠᱟᱛᱮ ᱫᱚ ᱵᱟᱭ ᱤᱭᱟᱹ ᱟᱠᱟᱫ ᱞᱮᱭᱟ, ᱠᱷᱩᱵ ᱜᱮ ᱢᱟᱱᱮ ᱵᱷᱟᱜᱮ ᱠᱟᱜ ᱞᱮᱭᱟᱭ᱾ ᱚ, ᱟᱫᱚ ᱩᱱᱤᱭᱟᱜ ᱠᱟᱹᱢᱤ ᱦᱚᱨᱟ ᱛᱷᱚᱲᱟ ᱞᱟᱹᱭ ᱞᱮᱠᱷᱟᱱ ᱵᱮᱱ ᱢᱚᱡᱽ᱾ ᱦᱮᱸ, ᱠᱟᱹᱢᱤ ᱦᱚᱨᱟ ᱵᱚᱞᱛᱮ ᱫᱚ ᱟᱫᱚ ᱚᱱᱮ ᱠᱚ ᱢᱤᱥᱛᱨᱤ ᱜᱤᱨᱤᱭᱟᱭ, ᱟᱫᱚ ᱱᱟᱱᱟ ᱨᱚᱠᱚᱢ ᱢᱟᱱᱮ ᱤᱭᱟᱹ ᱠᱚ, ᱟᱫᱚ ᱚᱱᱟ ᱠᱚᱫᱚ ᱚᱵᱚᱥᱥᱚ ᱵᱟᱹᱞᱤᱧ ᱛᱤᱭᱳᱜ ᱫᱟᱲᱮᱭᱟᱭ ᱠᱟᱱᱟ, ᱵᱟᱹᱞᱤᱧ ᱴᱷᱤᱠ ᱫᱟᱲᱮᱭᱟᱭ ᱠᱟᱱᱟ ᱡᱮ ᱚᱱᱟ ᱢᱤᱥᱛᱨᱤ ᱜᱤᱨᱤ ᱤᱭᱟᱹ ᱫᱚ ᱵᱟᱹᱞᱤᱧ ᱧᱮᱞ ᱟᱠᱟᱫ ᱛᱟᱭᱟ᱾ ᱛᱚᱵᱮ ᱤᱱᱟᱹ ᱛᱟᱭᱚᱢ ᱛᱮᱞᱤᱧ ᱧᱮᱞ ᱟᱠᱟᱫ ᱛᱟᱭᱟ ᱡᱮ ᱚᱱᱟ ᱠᱚ ᱡᱮᱢᱚᱱ ᱥᱤᱞᱯᱤᱧ ᱠᱚᱭ ᱵᱮᱱᱟᱣ ᱟᱠᱟᱫᱟ, ᱥᱮ ᱜᱟᱹᱰᱤ ᱠᱚᱭ ᱵᱮᱱᱟᱣ ᱛᱟᱦᱮᱸ ᱠᱟᱱ, ᱥᱮ ᱟᱨᱚ ᱠᱤᱪᱷᱩ ᱚᱱᱠᱟ ᱢᱟᱱᱮ ᱚᱱᱮ ᱢᱤᱫᱴᱟᱝ ᱡᱟᱛᱨᱟ ᱯᱟᱴ ᱞᱟᱹᱜᱤᱫ ᱛᱮ ᱢᱤᱫᱴᱟᱝ ᱤᱭᱟᱹ ᱵᱳᱭ ᱚᱞ ᱞᱮᱫᱟᱭ᱾ ᱟᱫᱚ ᱚᱱᱟ ᱵᱳᱭ ᱨᱮᱱᱟᱜ ᱚᱱᱮ ᱡᱟᱦᱟᱸ ᱵᱚᱱᱫᱩᱠ ᱥᱤᱯᱟᱹᱦᱤ ᱥᱟᱡᱟᱣ ᱞᱟᱹᱜᱤᱫ ᱛᱮ, ᱚᱱᱟ ᱵᱚᱱᱫᱩᱠ ᱟᱡ ᱱᱤᱡᱮ ᱛᱮᱜᱮ ᱚᱱᱮ, ᱟᱪᱪᱷᱟ, ᱟᱪᱪᱷᱟ, ᱛᱮᱭᱟᱨ ᱞᱮᱫ ᱠᱷᱟᱱ᱾ ᱟᱨ ᱚᱱᱮ ᱪᱷᱚᱨᱟ ᱠᱚ ᱠᱟᱹᱴᱤᱡ ᱠᱟᱹᱴᱤᱡ ᱚᱱᱠᱟᱱᱟᱜ ᱪᱷᱚᱨᱟ ᱠᱚᱭ ᱵᱮᱱᱟᱣ ᱞᱮᱫ ᱛᱟᱦᱮᱸ ᱠᱟᱱ ᱠᱟᱴ ᱨᱮᱱᱟᱜ ᱜᱮ᱾ ᱦᱮᱸ, ᱦᱮᱸ, ᱦᱮᱸ᱾ ᱟᱫᱚ ᱚᱱᱟ ᱠᱚᱫᱚ ᱡᱚᱛᱚ ᱦᱟᱱᱛᱮ ᱱᱟᱛᱮ ᱚᱠᱟ ᱠᱚ ᱥᱮᱫ ᱪᱟᱵᱟᱭᱮᱱ ᱪᱚ, ᱠᱟᱴ ᱨᱮᱱᱟᱜ ᱡᱤᱱᱤᱥ ᱛᱚ, ᱚᱱᱟ ᱠᱚᱫᱚ ᱱᱤᱛᱚᱜ ᱫᱚ ᱵᱟᱹᱱᱩᱜᱼᱟ᱾ ᱟᱫᱚ ᱩᱱᱤ ᱢᱟ ᱟᱹᱰᱤ ᱵᱟᱱᱟᱢ ᱦᱚᱸ ᱟᱹᱰᱤ ᱢᱚᱡᱮ ᱵᱟᱱᱟᱢᱮᱫ ᱛᱟᱦᱮᱱᱟ᱾ ᱦᱳᱭ, ᱢᱤᱫᱴᱟᱝ ᱵᱟᱱᱟᱢ ᱦᱚᱸ ᱛᱟᱦᱮᱸ ᱠᱟᱱ ᱛᱟᱦᱮᱱᱟ, ᱟᱪᱪᱷᱟ᱾ ᱵᱮᱦᱞᱟ᱾ ᱦᱮᱸ, ᱦᱮᱸ᱾ ᱛᱚ ᱚᱱᱟ ᱵᱮᱦᱞᱟ ᱫᱚ ᱟᱡ ᱥᱮ ᱠᱤᱨᱤᱧ ᱞᱮᱫᱟ, ᱚᱱᱟ ᱫᱚ ᱴᱷᱤᱠ ᱵᱟᱹᱞᱤᱧ ᱞᱟᱹᱭ ᱫᱟᱲᱮᱭᱟᱜ ᱠᱟᱱᱟ᱾ ᱜᱮ ᱵᱮᱱᱟᱣ ᱜᱮ᱾ ᱛᱚᱵᱮ ᱚᱱᱟ ᱦᱚᱸ ᱠᱚᱴᱷᱤᱱ ᱮᱠᱫᱚᱢ, ᱢᱟᱱᱮ ᱩᱱᱠᱩ ᱫᱤᱠᱩᱣᱟᱜ ᱡᱟᱦᱟᱸ ᱵᱟᱱᱟᱢ ᱵᱮᱦᱞᱟ, ᱦᱮᱸ, ᱦᱮᱸ, ᱢᱟᱱᱮ ᱚᱱᱮ ᱚᱱᱠᱟᱱ ᱴᱟᱭᱤᱯ ᱵᱮᱦᱞᱟ ᱠᱟᱱᱟ᱾ ᱚᱱᱟ ᱠᱷᱩᱵ ᱵᱮᱥᱤ ᱫᱚ ᱵᱟᱝ ᱢᱟᱨᱟᱝᱟ, ᱢᱟᱱᱮ ᱱᱤᱱᱟᱹᱜ ᱜᱟᱱ, ᱢᱟᱱᱮ ᱡᱮᱞᱮᱧᱟ᱾ ᱦᱳᱭ, ᱤᱱᱟᱹᱜ ᱜᱟᱱ ᱜᱮ᱾ ᱦᱳᱭ᱾ ᱟᱫᱚ ᱟᱹᱰᱤ, ᱩᱱᱤ ᱢᱟ ᱥᱮᱨᱮᱧ ᱥᱤᱸᱜᱟᱹᱲᱤᱭᱟᱹ ᱛᱟᱦᱮᱸ ᱞᱮᱱᱟ, ᱛᱟᱦᱚᱞᱮ ᱟᱵᱮᱱ ᱢᱟ ᱵᱟᱱᱟᱨ ᱜᱚᱲᱚᱢ ᱠᱟᱱ ᱵᱮᱱ, ᱩᱱᱤᱭᱟᱜ ᱢᱤᱫᱴᱮᱱ ᱥᱮᱨᱮᱧ ᱟᱵᱮᱱᱟᱜ ᱢᱚᱪᱟ ᱠᱷᱚᱱ ᱟᱸᱡᱚᱢ ᱥᱟᱱᱟ ᱠᱟᱱᱟ᱾ ᱟᱫᱚ ᱥᱮᱨᱮᱧ ᱫᱚ ᱟᱹᱞᱤᱧ ᱫᱚ ᱵᱟᱹᱞᱤᱧ ᱥᱮᱬᱟ ᱞᱮᱫ ᱠᱚᱣᱟ᱾ ᱚᱵᱚᱥᱥᱚ ᱟᱹᱞᱤᱧ ᱫᱚ ᱥᱮᱨᱮᱧ ᱫᱚ ᱠᱷᱩᱵ ᱮᱠᱴᱟ ᱵᱟᱹᱞᱤᱧ ᱥᱮᱨᱮᱧ ᱫᱟᱲᱮᱭᱟᱜᱼᱟ, ᱛᱚᱵᱮ ᱢᱤᱫᱴᱟᱝ ᱥᱟᱡᱤᱫ ᱛᱟᱞᱟᱭᱤᱡ ᱮ ᱛᱟᱦᱮᱸ ᱠᱟᱱᱟ, ᱩᱱᱤ ᱫᱚ ᱠᱟᱹᱡ ᱵᱷᱟᱜᱮ ᱪᱮᱦᱨᱟ ᱜᱮ ᱥᱮᱨᱮᱧ ᱫᱟᱲᱮᱭᱟᱜ ᱛᱟᱞᱮᱭᱟ᱾ ᱟᱪᱪᱷᱟ, ᱟᱪᱪᱷᱟ᱾ ᱟᱫᱚ ᱩᱱᱤᱭᱟᱜ ᱫᱤᱞ ᱫᱟᱲᱮ ᱱᱤᱛ ᱦᱚᱸ ᱟᱵᱮᱱ ᱴᱷᱮᱱ ᱢᱟ ᱢᱮᱱᱟᱜ ᱜᱮᱭᱟ, ᱟᱫᱚ ᱟᱵᱮᱱ ᱟᱨ ᱛᱤᱱᱟᱹᱜ ᱥᱚᱠᱛᱚ ᱠᱟᱛᱮ ᱩᱱᱤ ᱞᱟᱹᱜᱤᱫ ᱠᱟᱹᱢᱤ ᱥᱟᱱᱟ ᱵᱮᱱᱟ? ᱠᱟᱹᱢᱤ ᱢᱟ ᱢᱚᱴᱟᱢᱩᱴᱤ ᱥᱟᱱᱟᱞᱤᱧ ᱜᱮᱭᱟ, ᱛᱚᱵᱮ ᱢᱮᱱᱠᱷᱟᱱ ᱟᱫᱚ ᱱᱚᱜᱼᱚ ᱱᱚᱝᱠᱟ ᱮᱠᱷᱚᱱ ᱱᱟᱱᱟ ᱨᱚᱠᱚᱢ ᱥᱚᱢᱚᱥᱥᱟ ᱠᱚᱛᱮ ᱜᱮ ᱪᱮᱫ ᱦᱚᱸ ᱵᱟᱞᱮ ᱪᱤᱠᱟᱹ ᱫᱟᱲᱮᱭᱟᱜ ᱠᱟᱱᱟ ᱱᱟ᱾ ᱟᱪᱪᱷᱟ, ᱟᱪᱪᱷᱟ, ᱟᱪᱪᱷᱟ᱾ ᱟᱨ ᱟᱵᱮᱱ ᱛᱷᱚᱲᱟ ᱞᱟᱹᱭ ᱵᱮᱱ ᱩᱱᱤᱭᱟᱜ ᱠᱟᱹᱢᱤ ᱦᱚᱨᱟ᱾ ᱟᱫᱚ ᱠᱟᱹᱢᱤ ᱦᱚᱨᱟ ᱵᱚᱞᱛᱮ ᱪᱮᱫ, ᱩᱱᱤ ᱫᱚ ᱟᱫᱚ ᱚᱱᱮ ᱯᱩᱛᱷᱤ ᱠᱚᱜᱮ, ᱟᱫᱚ ᱚᱱᱟ ᱫᱚ ᱤᱭᱟᱹ ᱨᱮᱜᱮ ᱢᱮᱱᱟᱜ ᱛᱟᱭᱟ, ᱵᱳᱭ ᱨᱮᱜᱮ ᱢᱮᱱᱟᱜ ᱫᱚ ᱢᱮᱱᱟᱜ ᱛᱟᱭᱟ ᱱᱟᱝ᱾ ᱡᱮ ᱚᱱᱟ ᱠᱚ ᱡᱟᱦᱟᱸ ᱮᱱᱛᱮ ᱟᱡ ᱢᱚᱫᱽᱫᱷᱚᱵᱚᱨᱛᱤ ᱯᱟᱥ ᱠᱮᱜᱼᱟ ᱦᱟᱱᱮ ᱵᱷᱤᱢᱯᱩᱨ ᱥᱠᱩᱞ ᱨᱮ᱾ ᱦᱮᱡ ᱠᱟᱛᱮ ᱟᱫᱚ ᱚᱱᱮ ᱩᱱᱤ ᱫᱚ ᱟᱫᱚ ᱢᱟᱱᱮ ᱚᱞ ᱤᱭᱟᱹ ᱨᱮᱜᱮ ᱛᱟᱦᱮᱸᱭᱮᱱᱟ᱾ ᱟᱫᱚ ᱟᱹᱰᱤ ᱢᱚᱡᱽ ᱦᱚᱲ ᱪᱤᱠᱟᱛᱮ ᱥᱟᱹᱫᱷᱩᱭᱮᱱᱟ? ᱟᱫᱚ ᱚᱱᱟ ᱫᱚ ᱠᱤᱱᱛᱩ ᱱᱚᱰᱮᱱ ᱦᱚᱲ ᱫᱚ ᱥᱟᱹᱫᱷᱩ ᱫᱚ ᱵᱟᱠᱚ ᱢᱮᱱ ᱠᱚᱣᱟ᱾ ᱡᱟᱭᱦᱳᱠ, ᱚᱱᱟ ᱫᱚ ᱢᱤᱫᱴᱮᱱ ᱡᱟᱭᱦᱳᱠ ᱚᱱᱠᱟᱱ ᱤᱭᱟᱹ ᱠᱚᱜᱮ ᱠᱚ ᱧᱩᱛᱩᱢ ᱟᱠᱟᱫᱟ ᱥᱟᱹᱫᱷᱩ ᱦᱟᱲᱟᱢ ᱫᱚ᱾ ᱢᱮᱱ ᱠᱚ ᱟᱹᱰᱤ ᱫᱤᱱᱮ ᱛᱚᱯᱚᱥᱭᱟ ᱞᱮᱫᱟ᱾ ᱦᱚᱸ, ᱦᱚᱸ᱾ ᱩᱱᱤ ᱫᱚ ᱚᱱᱮ ᱫᱩᱲᱩᱵ ᱠᱚᱜᱼᱟᱭ, ᱚᱠᱟ ᱥᱚᱢᱚᱭ ᱫᱚ ᱚᱱᱠᱟ ᱢᱮᱫ ᱞᱟᱴᱷᱟ ᱠᱟᱛᱮ ᱠᱚᱭᱚᱜ ᱠᱮᱜᱼᱟ, ᱟᱫᱚ ᱚᱞᱮ ᱫᱷᱩᱨᱟᱹᱣ ᱮᱱᱟ᱾ ᱟᱪᱪᱷᱟ, ᱟᱪᱪᱷᱟ᱾ ᱟᱨ ᱡᱟᱦᱟᱱᱟᱜ ᱞᱟᱹᱭ ᱛᱮᱱᱟᱜ ᱫᱤᱥᱟᱹ ᱨᱮ ᱟᱵᱮᱱ ᱩᱭᱦᱟᱹᱨ ᱨᱮ? ᱟᱫᱚ ᱡᱟᱦᱟᱱᱟᱜ ᱞᱟᱹᱭ ᱛᱮᱱᱟᱜ ᱪᱮᱫ, ᱛᱟᱨᱯᱚᱨᱮ ᱠᱟᱹᱴᱤᱡ ᱠᱟᱹᱴᱤᱡ ᱜᱤᱫᱽᱨᱟᱹ ᱟᱹᱰᱤ ᱡᱳᱨ ᱩᱱᱠᱩ ᱤᱧ ᱡᱷᱤ ᱛᱟᱠᱚ ᱚᱲᱟᱜ ᱨᱮᱜᱮ ᱠᱷᱟᱹᱡᱟᱹᱲᱤ ᱠᱚ ᱫᱚᱢᱮ ᱡᱚᱢ ᱦᱚᱪᱚ ᱠᱚ ᱛᱟᱦᱮᱸᱫ᱾ ᱦᱳᱭ᱾ ᱟᱪᱪᱷᱟ, ᱦᱮᱸ᱾ ᱩᱱᱤ ᱢᱟ ᱵᱚᱸᱜᱟ ᱛᱟᱞᱟᱭᱮᱱᱟ, ᱟᱫᱚ ᱤᱥᱠᱮ ᱵᱟᱫ ᱡᱟᱦᱟᱸᱭ ᱦᱟᱲᱟᱢ ᱠᱚᱠᱚ ᱛᱟᱦᱮᱸ ᱞᱮᱱᱟ, ᱟᱫᱚ ᱟᱵᱮᱱ ᱪᱮᱫ ᱞᱮᱠᱟ ᱠᱚ ᱞᱟᱹᱭ ᱟᱵᱮᱱᱟ, ᱵᱟᱝ ᱟᱵᱮᱱ ᱨᱮᱱ ᱜᱚᱲᱚᱢ ᱦᱟᱲᱟᱢ ᱱᱚᱝᱠᱟᱭ ᱛᱟᱦᱮᱸ ᱞᱮᱱᱟ, ᱩᱱᱠᱩᱣᱟᱜ ᱠᱟᱛᱷᱟ, ᱩᱱᱤᱭᱟᱜ? ᱩᱱᱠᱩ ᱫᱚ ᱱᱚᱣᱟ ᱠᱚᱜᱮ ᱠᱚ ᱞᱟᱹᱭᱟ ᱱᱟ᱾ ᱚᱱᱮ ᱦᱟᱛᱮᱨ ᱠᱟᱡᱽ ᱦᱚᱸ, ᱚᱱᱮ ᱡᱮᱢᱚᱱ ᱠᱚ ᱞᱟᱹᱭᱟ, ᱚᱱᱟ ᱢᱤᱫᱴᱟᱝ ᱵᱟᱠᱥᱚ ᱟᱨᱚ ᱢᱤᱫᱴᱟᱝ ᱦᱚᱯᱚᱱ ᱦᱚᱯᱚᱱᱟᱜ ᱛᱟᱦᱮᱸ ᱞᱮᱱᱟ᱾ ᱵᱚᱱᱫᱩᱠ ᱛᱟᱦᱮᱸ ᱞᱮᱱ ᱛᱟᱭᱟ, ᱵᱟᱱᱟᱢ ᱛᱟᱦᱮᱸ ᱞᱮᱱ ᱛᱟᱭᱟ, ᱚᱱᱟ ᱵᱟᱱᱟᱢ ᱦᱚᱸ ᱠᱮᱨᱳᱥᱤᱱ ᱠᱟᱴ ᱨᱮᱱᱟᱜ ᱠᱟᱱᱟ᱾ ᱚ, ᱟᱪᱪᱷᱟ, ᱟᱪᱪᱷᱟ, ᱟᱪᱪᱷᱟ᱾ ᱴᱷᱤᱠ ᱜᱮ, ᱟᱹᱰᱤ ᱟᱹᱰᱤ ᱥᱟᱨᱦᱟᱣ ᱟᱵᱮᱱ ᱵᱟᱱᱟ ᱦᱚᱲ, ᱟᱹᱰᱤ ᱢᱚᱡᱽ ᱛᱟᱦᱮᱱ ᱵᱮᱱ, ᱱᱟᱯᱟᱭ ᱛᱟᱦᱮᱱ ᱵᱮᱱ, ᱨᱟᱹᱥᱠᱟᱹ ᱛᱟᱦᱮᱱ ᱵᱮᱱ᱾ ᱟᱪᱪᱷᱟ᱾ ᱡᱚᱦᱟᱨ ᱜᱮ᱾ ᱦᱮᱸ, ᱡᱚᱦᱟᱨ ᱜᱮ᱾